ᱠᱩᱢᱟᱨ ᱦᱮᱢᱵᱨᱚᱢ, ᱟᱢ ᱫᱚ ᱵᱩᱡᱷᱟᱹᱜ ᱠᱟᱱᱟ ᱪᱟᱹᱠᱨᱤ ᱫᱚ ᱦᱤᱨᱠᱷᱟᱹ ᱟᱜ ᱠᱟᱱᱟ, ᱱᱤᱛᱚᱜ ᱫᱚ ᱪᱟᱹᱠᱨᱤ ᱵᱷᱟᱜᱟᱣ ᱜᱚᱫ ᱟᱠᱟᱱᱟ, ᱚᱱᱟ ᱪᱤᱠᱟᱹ ᱜᱮ ᱱᱚᱝᱠᱟᱭ ᱠᱟᱹᱢᱤ ᱠᱮᱜᱼᱟ᱾ 356 ᱢᱟᱱᱦᱟᱹᱱᱤ ᱤᱫᱤ ᱠᱟᱛᱮ ᱱᱟᱜ ᱵᱮᱥᱛᱮ ᱯᱟᱲᱦᱟᱣ ᱦᱟᱛᱟᱲᱚᱜ ᱢᱮ, ᱟᱨ ᱤᱧ ᱫᱚ ᱱᱟᱜ ᱟᱢ ᱥᱟᱞᱟᱜ ᱟᱹᱰᱤ ᱞᱚᱜᱚᱱ ᱠᱳᱨᱴ ᱨᱤᱧ ᱧᱟᱯᱟᱢ ᱞᱟᱹᱜᱤᱫᱟ᱾ ᱥᱟᱱᱟᱢ ᱠᱚ ᱡᱚᱦᱟᱨ, ᱤᱧ ᱜᱮ ᱵᱷᱟᱜᱽᱢᱟᱛ ᱢᱩᱨᱢᱩ᱾ ᱱᱤᱛᱚᱜ ᱟᱯᱮ ᱥᱟᱱᱟᱢ ᱠᱚᱯᱮ ᱥᱟᱢᱟᱝ ᱩᱛᱟᱹᱨ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ᱾ ᱛᱚᱵᱮ ᱫᱮᱞᱟ ᱵᱚᱱ ᱥᱟᱱᱟᱢ ᱠᱚᱜᱮ ᱛᱮ ᱥᱟᱹᱜᱩᱱ ᱟᱛᱟᱝ ᱫᱟᱨᱟᱢ ᱢᱮᱱᱟᱜ ᱟᱠᱟᱫ ᱛᱟᱵᱚᱱᱟ ᱱᱚᱣᱟ ᱟᱵᱚᱣᱟᱜ ᱫᱷᱚᱨᱚᱢ ᱡᱤᱭᱟᱹᱲᱟ ᱤᱭᱩᱴᱩᱵᱽ ᱪᱮᱱᱮᱞ ᱛᱟᱞᱟᱛᱮ᱾ ᱛᱚᱵᱮ ᱛᱮᱦᱮᱧᱟᱜ ᱱᱤᱛᱚᱜᱟᱜ ᱱᱚᱣᱟ ᱠᱷᱟᱴᱚ ᱢᱟᱪᱷᱟ ᱵᱟᱨ ᱯᱚᱫ ᱟᱲᱟᱝ ᱵᱷᱤᱰᱤᱭᱳ ᱨᱮᱫᱚ ᱱᱟᱥᱮᱱᱟᱜ ᱵᱚ ᱪᱚᱨᱪᱟ ᱧᱚᱜᱟ ᱢᱤᱫᱴᱟᱝ ᱟᱹᱰᱤ ᱢᱟᱨᱟᱝ ᱥᱟᱛᱟᱢ ᱤᱫᱤ ᱠᱟᱛᱮ᱾ ᱟᱨ ᱚᱱᱟ ᱥᱟᱛᱟᱢ ᱫᱚ ᱦᱩᱭᱩᱜ ᱠᱟᱱᱟ, ᱜᱳᱣᱨᱤ ᱢᱩᱨᱢᱩ ᱜᱚᱦᱚᱲ ᱟᱹᱜᱩᱭᱮᱭᱟᱭ ᱢᱤᱫᱴᱟᱝ ᱜᱚᱢᱠᱮ ᱠᱳᱨᱴ ᱫᱷᱟᱹᱵᱤᱡ ᱛᱮ᱾ ᱵᱟᱝᱢᱟ ᱢᱤᱫᱴᱟᱝ ᱜᱚᱢᱠᱮᱭᱟᱜ ᱵᱟᱹᱲᱤᱡ ᱵᱤᱪᱟᱹᱨ ᱠᱷᱟᱹᱛᱤᱨ ᱛᱮ ᱜᱚᱦᱚᱲ ᱦᱤᱡᱩᱜ ᱟᱭ ᱜᱳᱣᱨᱤ ᱢᱩᱨᱢᱩ ᱛᱟᱹᱠᱤᱱᱟᱜ ᱥᱴᱮᱯ ᱠᱚᱫᱚᱢ ᱛᱮ ᱢᱤᱫᱴᱟᱝ ᱜᱚᱢᱠᱮ ᱠᱳᱨᱴ ᱫᱷᱟᱹᱵᱤᱡ ᱛᱮ᱾ ᱛᱚᱵᱮ ᱫᱮᱞᱟ ᱵᱚᱱ ᱱᱚᱣᱟ ᱠᱚ ᱤᱫᱤ ᱠᱟᱛᱮ ᱱᱟᱥᱮᱱᱟᱜ ᱵᱚ ᱪᱚᱨᱪᱟ ᱧᱚᱜᱟ᱾ ᱟᱨ ᱥᱟᱱᱟᱢ ᱠᱚᱴᱷᱮᱱ ᱱᱮᱦᱚᱨ ᱱᱚᱣᱟ ᱜᱮ ᱛᱟᱦᱮᱱᱟ, ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱨᱤᱡ ᱛᱟᱦᱮᱸ ᱞᱟᱹᱜᱤᱫ ᱵᱚ ᱠᱩᱨᱩᱢᱩᱴᱩᱭᱟ ᱪᱮ ᱵᱚᱱ ᱨᱤᱠᱟᱹᱭᱟ᱾ ᱟᱨ ᱤᱧᱟᱹᱜ ᱵᱷᱤᱰᱤᱭᱳ ᱧᱮᱞ ᱯᱩᱨᱟᱹᱣ ᱠᱟᱛᱮ, ᱤᱧᱟᱹᱜ ᱟᱪᱟᱨ ᱵᱤᱪᱟᱹᱨ ᱟᱸᱡᱚᱢ ᱯᱩᱨᱟᱹᱣ ᱠᱟᱛᱮ, ᱟᱯᱟᱱ ᱟᱹᱯᱤᱱᱟᱜ ᱢᱚᱛᱟᱢᱚᱛ ᱠᱚᱢᱮᱱᱴ ᱛᱟᱞᱟᱛᱮ ᱯᱮ ᱮᱢᱚᱜᱼᱟ ᱢᱮᱱᱛᱮ ᱥᱟᱱᱟᱢ ᱠᱚᱴᱷᱮᱱ ᱟᱸᱥ ᱪᱮ ᱱᱮᱦᱚᱨᱤᱧ ᱫᱚᱦᱚᱭᱮᱫ ᱛᱟᱵᱚᱱᱟ᱾ ᱛᱚᱵᱮ ᱜᱳᱣᱨᱤ ᱢᱩᱨᱢᱩ ᱪᱮᱫᱟᱜ ᱮ ᱟᱹᱲᱤᱥᱮᱱᱟ, ᱪᱮᱫᱟᱜ ᱮ ᱠᱟᱹᱦᱤᱥᱮᱱᱟ, ᱟᱨ ᱪᱮᱫ ᱠᱷᱟᱹᱛᱤᱨ ᱚᱠᱚᱭ ᱠᱳᱨᱴ ᱫᱷᱟᱹᱵᱤᱡ ᱛᱮ ᱟᱹᱜᱩ ᱨᱮᱱᱟᱜ ᱡᱟᱦᱟᱸ ᱵᱷᱤᱰᱤᱭᱳᱭ ᱡᱟᱹᱨᱤ ᱟᱠᱟᱫ ᱜᱳᱣᱨᱤ ᱢᱩᱨᱢᱩ? ᱛᱚᱵᱮ ᱱᱚᱣᱟ ᱫᱚ ᱱᱚᱝᱠᱟ ᱟᱠᱟᱱᱟ, ᱵᱟᱲᱟᱭ ᱜᱮᱭᱟ ᱵᱚ, ᱟᱵᱚ ᱱᱚᱣᱟ ᱯᱷᱮᱥᱵᱩᱠ ᱨᱮ, ᱤᱭᱩᱴᱩᱵᱽ ᱨᱮ ᱢᱤᱫᱴᱟᱝ ᱠᱟᱛᱷᱟ ᱟᱹᱰᱤ ᱛᱮᱫ ᱜᱩᱨᱞᱟᱹ ᱟᱹᱪᱩᱨᱮᱱᱟ, ᱟᱵᱚ ᱥᱚᱢᱟᱡᱽ ᱨᱮᱱᱟᱜ, ᱟᱵᱚ ᱥᱟᱶᱛᱟ ᱨᱮᱱᱟᱜ ᱟᱹᱰᱤ ᱦᱟᱦᱟᱲᱟ ᱪᱤᱛᱟᱹᱨ, ᱟᱹᱰᱤ ᱦᱟᱦᱟᱲᱟ ᱵᱷᱤᱰᱤᱭᱳ, ᱟᱹᱰᱤ ᱦᱟᱦᱟᱲᱟ ᱠᱟᱛᱷᱟ᱾ ᱢᱤᱫᱴᱟᱝ ᱚᱲᱟᱜ ᱡᱩᱫᱤ ᱨᱟᱹᱯᱩᱫᱚᱜᱼᱟ, ᱢᱤᱫᱴᱟᱝ ᱚᱲᱟᱜ ᱡᱩᱫᱤ ᱡᱚᱨᱚᱜᱼᱟ, ᱟᱨ ᱚᱱᱟ ᱡᱚᱨᱚᱜ ᱠᱟᱱ ᱚᱲᱟᱜ ᱫᱚᱠᱚ ᱫᱟᱞᱚᱵ ᱨᱩᱣᱟᱹᱲᱟ ᱠᱚᱲᱟ ᱦᱚᱯᱚᱱ ᱜᱮ᱾ ᱢᱮᱱᱠᱷᱟᱱ ᱱᱤᱛ ᱱᱚᱣᱟ ᱥᱚᱢᱚᱭ ᱨᱮ ᱱᱚᱝᱠᱟᱱᱟᱜ ᱪᱚᱨᱪᱟ ᱨᱟᱠᱟᱵ ᱮᱱᱟ ᱡᱮ ᱟᱵᱚ ᱥᱚᱢᱟᱡᱽ ᱠᱷᱚᱱ, ᱟᱵᱚ ᱥᱟᱶᱛᱟ ᱠᱷᱚᱱ ᱮᱠᱢᱟᱛᱨᱚ ᱢᱤᱫᱴᱟᱝ ᱠᱩᱲᱤ ᱜᱤᱫᱽᱨᱟᱹ ᱟᱹᱰᱤ ᱛᱮᱫ ᱧᱩᱛᱩᱢᱟᱱᱟᱜ ᱮ ᱠᱟᱹᱢᱤ ᱟᱠᱟᱫᱼᱟ ᱢᱮᱱᱛᱮ ᱱᱚᱣᱟ ᱠᱚ ᱪᱷᱟᱹᱴᱭᱟᱹᱨᱮᱫ ᱛᱟᱵᱚᱱᱟ᱾ ᱟᱨ ᱛᱤᱱᱟᱹᱜ ᱜᱟᱱ ᱦᱚᱲ ᱥᱟᱨᱦᱟᱣ ᱥᱟᱯᱚᱴ ᱨᱮ ᱢᱮᱱᱟᱜ ᱟᱠᱟᱫ ᱠᱚ ᱛᱟᱵᱚᱱᱟ᱾ ᱟᱨ ᱩᱱᱤ ᱫᱚ ᱦᱩᱭᱩᱜ ᱠᱟᱱᱟ ᱯᱨᱮᱢᱥᱤᱞᱟ ᱢᱩᱨᱢᱩ᱾ ᱯᱨᱮᱢᱥᱤᱞᱟ ᱢᱩᱨᱢᱩ ᱜᱮ ᱟᱡᱟᱜ ᱚᱲᱟᱜ ᱡᱚᱨᱚᱜ ᱠᱟᱱ ᱠᱷᱟᱹᱛᱤᱨ ᱥᱟᱹᱲᱤᱢ ᱫᱮᱡ ᱠᱟᱛᱮ ᱟᱡᱟᱜ ᱥᱟᱹᱲᱤᱢᱮ ᱫᱟᱞᱚᱵ ᱨᱩᱣᱟᱹᱲ ᱟᱠᱟᱫ᱾ ᱟᱨ ᱱᱚᱣᱟ ᱫᱟᱞᱚᱵ ᱨᱩᱣᱟᱹᱲ ᱠᱷᱟᱹᱛᱤᱨ ᱜᱮ ᱜᱳᱣᱨᱤ ᱢᱩᱨᱢᱩ ᱟᱨ ᱟᱹᱠᱤᱱᱤᱡ ᱡᱟᱱᱟᱢ ᱟᱭᱳ ᱥᱟᱞᱟᱜ ᱵᱷᱤᱰᱤᱭᱳ ᱠᱤᱱ ᱡᱟᱹᱨᱤ ᱠᱮᱜᱼᱟ ᱯᱨᱮᱢᱥᱤᱞᱟ ᱢᱩᱨᱢᱩ ᱥᱟᱨᱦᱟᱣ ᱥᱟᱯᱳᱨᱴ ᱨᱮ᱾ ᱛᱚᱵᱮ ᱱᱚᱜᱼᱚᱭ ᱡᱮ ᱯᱨᱮᱢᱥᱤᱞᱟ ᱢᱩᱨᱢᱩ ᱛᱤᱠᱤᱱᱟᱜ ᱠᱟᱹᱢᱤ ᱨᱮ ᱥᱟᱨᱦᱟᱣ ᱥᱟᱯᱳᱨᱴ ᱡᱟᱦᱟᱸ ᱧᱮᱞᱮᱱᱟ ᱜᱳᱣᱨᱤ ᱢᱩᱨᱢᱩ ᱥᱟᱶᱛᱮ ᱟᱹᱠᱤᱱᱤᱡ ᱟᱭᱳᱣᱟᱜ, ᱟᱨ ᱡᱟᱦᱟᱸᱭ ᱜᱚᱢᱠᱮ ᱡᱟᱦᱟᱱᱟᱜ ᱮ ᱵᱟᱹᱲᱤᱡ ᱟᱠᱟᱫᱼᱟ, ᱡᱟᱦᱟᱱᱟᱜ ᱮ ᱠᱟᱹᱭ ᱟᱠᱟᱫᱼᱟ, ᱚᱱᱟ ᱠᱟᱹᱭ, ᱚᱱᱟ ᱵᱟᱹᱲᱤᱡ ᱛᱩᱞᱟᱹᱡᱚᱠᱷᱟ ᱨᱮ ᱤᱧ ᱫᱚ ᱵᱟᱨᱟᱵᱟᱨᱤ ᱜᱤᱧ ᱧᱮᱞ ᱠᱮᱫ ᱛᱟᱵᱚᱱᱟ᱾ ᱡᱟᱦᱟᱸ ᱞᱮᱠᱟ ᱥᱚᱢᱟᱡᱽ ᱨᱮᱱᱟᱜ ᱢᱤᱫᱴᱟᱝ ᱵᱟᱹᱲᱤᱡ, ᱟᱵᱚ ᱥᱟᱶᱛᱟ ᱨᱮᱱᱟᱜ ᱢᱤᱫᱴᱟᱝ ᱵᱟᱹᱲᱤᱡ, ᱡᱟᱦᱟᱸᱭ ᱥᱟᱨᱦᱟᱣᱟᱭ, ᱡᱟᱦᱟᱸᱭ ᱥᱟᱯᱳᱨᱴᱟᱜᱼᱟᱭ, ᱟᱨ ᱡᱟᱦᱟᱸᱭ ᱟᱸᱡᱚᱢᱟᱭ, ᱧᱮᱞᱟᱭ, ᱩᱱᱤ ᱦᱚᱸ ᱚᱱᱠᱟ ᱫᱩᱠ ᱜᱮ ᱵᱩᱡᱷᱟᱹᱣᱟᱭ, ᱡᱟᱦᱟᱸ ᱞᱮᱠᱟ ᱫᱩᱠ ᱱᱤᱛᱚᱜ ᱜᱳᱣᱨᱤ ᱢᱩᱨᱢᱩ ᱛᱟᱹᱠᱤᱱ ᱠᱤᱱ ᱵᱩᱡᱷᱟᱹᱣ ᱟᱠᱟᱫᱼᱟ᱾ ᱛᱚᱵᱮ ᱩᱱᱤ ᱜᱚᱢᱠᱮ ᱫᱚ ᱦᱩᱭᱩᱜ ᱠᱟᱱᱟᱭ ᱥᱚᱧᱡᱚᱭ ᱠᱩᱢᱟᱨ ᱦᱮᱢᱵᱨᱚᱢ᱾ ᱥᱚᱧᱡᱚᱭ ᱠᱩᱢᱟᱨ ᱦᱮᱢᱵᱨᱚᱢ ᱛᱟᱹᱠᱤᱱᱟᱜ ᱠᱚᱢᱮᱱᱴ ᱛᱮᱞᱟ ᱜᱮ ᱯᱟᱲᱦᱟᱣ ᱠᱟᱛᱮ, ᱧᱮᱞ ᱠᱟᱛᱮ ᱜᱳᱣᱨᱤ ᱢᱩᱨᱢᱩ ᱛᱟᱹᱠᱤᱱ ᱱᱚᱝᱠᱟ ᱠᱤᱱ ᱵᱩᱡᱷᱟᱹᱣ ᱠᱮᱜᱼᱟ ᱡᱮ ᱫᱟᱠᱟ ᱡᱚᱢ ᱵᱮᱲᱟ ᱜᱩᱨᱤᱡ ᱫᱟᱜ ᱛᱮᱠᱤᱱ ᱟᱨᱮᱡ ᱦᱚᱪᱚ ᱟᱠᱟᱱ ᱞᱮᱠᱟ᱾ ᱛᱚᱵᱮ ᱤᱧ ᱫᱚ ᱱᱚᱣᱟ ᱜᱤᱧ ᱢᱮᱱ ᱛᱟᱵᱚᱱᱟ, ᱜᱳᱣᱨᱤ ᱢᱩᱨᱢᱩ ᱵᱤᱴᱤ ᱛᱟᱹᱠᱤᱱ ᱡᱚᱠᱷᱚᱱ ᱚᱞᱪᱤᱠᱤ ᱵᱟᱹᱭᱨᱤ ᱵᱤᱨᱳᱫᱷᱤ ᱠᱤᱱ ᱫᱟᱵᱚᱱ ᱨᱩᱣᱟᱹᱲ ᱠᱚᱣᱟ, ᱨᱤᱯᱞᱟᱭ ᱠᱤᱱ ᱮᱢᱟ ᱠᱚᱣᱟ, ᱟᱨ ᱥᱚᱢᱟᱡᱽ ᱞᱟᱹᱜᱤᱫ, ᱥᱟᱶᱛᱟ ᱞᱟᱹᱜᱤᱫ ᱱᱟᱯᱟᱭ ᱱᱟᱯᱟᱭ ᱵᱤᱪᱟᱹᱨ ᱠᱤᱱ ᱥᱚᱫᱚᱨᱮᱫ ᱛᱟᱦᱮᱸᱫ, ᱩᱱ ᱡᱚᱦᱚᱜ ᱤᱧ ᱫᱚ ᱥᱟᱨᱦᱟᱣ ᱥᱟᱯᱳᱨᱴ ᱨᱮ, ᱞᱟᱭᱤᱠ ᱨᱮ, ᱥᱮᱭᱟᱨ ᱨᱮ ᱢᱮᱱᱟᱜ ᱟᱠᱟᱫᱤᱧᱟ ᱱᱤᱛ ᱦᱚᱸ᱾ ᱢᱮᱱᱠᱷᱟᱱ ᱱᱚᱜᱼᱚᱭ ᱡᱮ ᱜᱳᱣᱨᱤ ᱢᱩᱨᱢᱩ ᱛᱟᱹᱠᱤᱱ ᱵᱟᱹᱲᱤᱡᱟᱜ ᱠᱤᱱ ᱥᱟᱯᱳᱨᱴᱟᱫᱼᱟ, ᱵᱟᱹᱲᱤᱡᱟᱜ ᱠᱤᱱ ᱥᱟᱨᱦᱟᱣᱟᱫᱼᱟ, ᱟᱨ ᱟᱹᱠᱤᱱ ᱡᱚᱠᱷᱚᱱ ᱱᱚᱝᱠᱟᱱᱟᱜ ᱛᱮᱞᱟ ᱠᱤᱱ ᱧᱟᱢᱮᱜᱼᱟ, ᱟᱹᱠᱤᱱ ᱫᱚ ᱫᱩᱠ ᱠᱤᱱ ᱵᱩᱡᱷᱟᱹᱣᱮᱜᱼᱟ᱾ ᱢᱮᱱ ᱠᱮᱜᱼᱟ ᱠᱤᱱ, ᱢᱤᱫᱴᱟᱝ ᱟᱭᱳᱣᱟᱜ ᱤᱡᱽᱡᱚᱛ ᱨᱮ, ᱢᱤᱫᱴᱟᱝ ᱠᱩᱲᱤ ᱦᱚᱯᱚᱱᱟᱜ ᱤᱡᱽᱡᱚᱛ ᱨᱮ ᱱᱚᱝᱠᱟᱢ ᱚᱞ ᱫᱟᱲᱮᱭᱟᱜᱼᱟ, ᱱᱚᱝᱠᱟᱢ ᱨᱚᱲ ᱫᱟᱲᱮᱭᱟᱜ ᱠᱟᱱᱟ, ᱟᱢ ᱫᱚ ᱯᱟᱞᱮ ᱪᱟᱹᱠᱨᱤ ᱠᱟᱥᱟᱭᱮᱫ ᱢᱮᱭᱟ᱾ ᱪᱟᱹᱠᱨᱤ ᱠᱟᱥᱟᱭᱮᱫ ᱢᱮᱭᱟ, ᱚᱱᱟ ᱠᱷᱟᱹᱛᱤᱨ ᱱᱚᱝᱠᱟᱱᱟᱜ ᱫᱚᱢ ᱠᱚᱢᱮᱱᱴ ᱟᱠᱟᱫᱼᱟ ᱪᱮ ᱤᱧᱟᱹᱜ ᱤᱡᱽᱡᱚᱛ ᱪᱮᱛᱟᱱ ᱨᱮ, ᱟᱭᱳᱣᱟᱜ ᱤᱡᱽᱡᱚᱛ ᱪᱮᱛᱟᱱ ᱨᱮ᱾ ᱛᱚᱵᱮ ᱤᱡᱽᱡᱚᱛ ᱢᱮᱱ ᱞᱮᱠᱷᱟᱱ ᱤᱧ ᱫᱚ ᱱᱚᱣᱟᱧ ᱢᱮᱱᱟ, ᱡᱟᱦᱟᱸᱭ ᱥᱚᱢᱟᱡᱽ ᱵᱟᱭ ᱤᱡᱽᱡᱚᱛᱟᱜᱼᱟ, ᱡᱟᱦᱟᱸᱭ ᱥᱟᱶᱛᱟ ᱵᱟᱭ ᱤᱡᱽᱡᱚᱛᱟᱜᱼᱟ, ᱩᱱᱤ ᱞᱟᱹᱜᱤᱫ ᱚᱠᱟᱨᱮ ᱤᱡᱽᱡᱚᱛ ᱫᱚ ᱥᱟᱨᱮᱡ ᱟᱠᱟᱱᱟ? ᱟᱭᱳᱭ ᱚᱠᱚᱭ ᱠᱟᱱᱟ? ᱥᱚᱢᱟᱡᱽ ᱪᱮᱫ ᱠᱟᱱᱟ? ᱟᱵᱚᱣᱟᱜ ᱥᱟᱶᱛᱟ ᱪᱮᱫ ᱠᱟᱱᱟ? ᱡᱟᱦᱟᱸᱭ ᱡᱟᱱᱟᱢ ᱟᱭᱳ ᱥᱟᱶᱛᱟ ᱥᱟᱶ ᱥᱟᱶ ᱨᱮ ᱛᱟᱦᱮᱸ ᱠᱟᱛᱮ ᱟᱵᱚᱭ ᱥᱮᱯᱮᱧ ᱦᱟᱨᱟ ᱨᱟᱠᱟᱵ ᱟᱠᱟᱫ ᱵᱚᱱᱟ, ᱟᱨ ᱩᱱᱤ ᱡᱟᱱᱟᱢ ᱟᱭᱳ ᱛᱮᱦᱮᱧ ᱟᱵᱚᱣᱟᱜ ᱥᱟᱶᱛᱟᱭ ᱦᱤᱨᱠᱟᱹᱣᱟᱜᱼᱟ, ᱥᱚᱢᱟᱡᱽ ᱥᱤᱬᱤᱡ ᱢᱮᱱᱛᱮ ᱩᱫᱩᱜ ᱢᱟᱜᱟᱞᱟᱭ, ᱮᱱᱠᱷᱟᱱ ᱩᱱᱤ ᱫᱚ ᱥᱚᱢᱢᱟᱱ ᱧᱟᱢᱟᱭ ᱪᱤᱠᱟᱹᱛᱮ? ᱤᱧ ᱦᱩᱭᱩᱜ, ᱡᱟᱦᱟᱸᱭ ᱜᱮ ᱦᱩᱭᱩᱜ, ᱡᱩᱫᱤ ᱥᱚᱢᱟᱡᱽ ᱯᱨᱚᱛᱤ, ᱥᱟᱶᱛᱟ ᱯᱨᱚᱛᱤ ᱵᱟᱹᱲᱤᱡ ᱵᱚᱱ ᱥᱟᱨᱦᱟᱣᱟᱜᱼᱟ, ᱮᱱᱠᱷᱟᱱ ᱱᱤᱡᱮ ᱦᱚᱸ ᱵᱟᱹᱲᱤᱡ ᱨᱮᱵᱚᱱ ᱞᱮᱠᱷᱟᱜᱼᱟ᱾ ᱛᱚᱵᱮ ᱵᱟᱹᱲᱤᱡ ᱞᱮᱠᱷᱟ ᱨᱮᱱᱟᱜ ᱫᱚ ᱱᱚᱣᱟ ᱠᱟᱱᱟ, ᱯᱨᱮᱢᱥᱤᱞᱟ ᱢᱩᱨᱢᱩ ᱢᱟ ᱥᱟᱹᱲᱤᱢᱮ ᱫᱟᱞᱚᱵ ᱠᱮᱫ ᱜᱮᱭᱟ, ᱡᱟᱦᱟᱸ ᱫᱚ ᱩᱭᱦᱟᱹᱨᱚᱜ ᱠᱟᱱᱟ ᱟᱠᱚ ᱚᱲᱟᱜ ᱨᱮ ᱠᱚᱲᱟ ᱜᱮ ᱵᱟᱹᱱᱩᱜ ᱟᱠᱟᱫ ᱠᱚᱣᱟ ᱟᱨ ᱠᱚᱲᱟ ᱠᱚ ᱯᱟᱞᱮᱱᱚᱜ ᱵᱟᱠᱚ ᱥᱩᱨᱩᱜ ᱠᱟᱱᱟ᱾ ᱱᱚᱝᱠᱟᱱᱟᱜ ᱪᱤᱛᱟᱹᱨ ᱧᱮᱞ ᱟᱠᱟᱫ ᱠᱤᱱ, ᱟᱸᱡᱚᱢ ᱟᱠᱟᱫ ᱠᱤᱱ, ᱵᱟᱲᱟᱭ ᱟᱠᱟᱫ ᱠᱤᱱ ᱜᱳᱣᱨᱤ ᱢᱩᱨᱢᱩ ᱛᱟᱹᱠᱤᱱ᱾ ᱛᱚᱵᱮ ᱜᱳᱣᱨᱤ ᱢᱩᱨᱢᱩ ᱛᱟᱹᱠᱤᱱ ᱱᱩᱱᱟᱹᱜ ᱫᱷᱟᱹᱨᱤᱡ ᱵᱷᱤᱰᱤᱭᱳ ᱦᱚᱸ ᱵᱟᱹᱠᱤᱱ ᱧᱮᱞ ᱟᱠᱟᱫᱼᱟ ᱯᱟᱞᱮ ᱯᱨᱮᱢᱥᱤᱞᱟ ᱛᱟᱹᱠᱤᱱᱟᱜ, ᱡᱟᱦᱟᱸ ᱫᱚ ᱯᱨᱮᱢᱥᱤᱞᱟ ᱥᱟᱶ ᱥᱟᱶᱛᱮ ᱛᱤᱱᱟᱹᱜ ᱜᱟᱱ ᱠᱚᱲᱟ ᱦᱚᱯᱚᱱ ᱦᱚᱸᱠᱚ ᱫᱮᱡ ᱟᱠᱟᱱᱟ ᱥᱟᱹᱲᱤᱢ ᱫᱟᱞᱚᱵ ᱨᱩᱣᱟᱹᱲ ᱞᱟᱹᱜᱤᱫ ᱛᱮ᱾ ᱛᱚᱵᱮ ᱛᱮᱦᱮᱧ ᱡᱟᱦᱟᱸ ᱜᱳᱣᱨᱤ ᱢᱩᱨᱢᱩ ᱛᱟᱹᱠᱤᱱ ᱠᱤᱱ ᱢᱮᱱᱮᱜᱼᱟ, ᱟᱞᱮ ᱯᱮ ᱪᱟᱸᱫᱚ ᱜᱟᱱ ᱦᱩᱭᱩᱜ ᱠᱟᱱᱟ, ᱯᱮ ᱵᱚᱸᱜᱟ ᱜᱟᱱ ᱦᱩᱭᱩᱜ ᱠᱟᱱᱟ, ᱢᱩᱞᱤᱭᱟᱹ ᱯᱟᱱᱛᱮ ᱯᱟᱱᱛᱮ ᱛᱮ, ᱢᱩᱞᱤᱭᱟᱹ ᱠᱷᱚᱡᱟᱨ ᱠᱷᱚᱡᱟᱨ ᱛᱮ ᱞᱟᱸᱜᱟ ᱪᱟᱵᱟᱜ ᱠᱟᱱᱟᱞᱮ, ᱢᱮᱱᱠᱷᱟᱱ ᱟᱞᱮ ᱟᱹᱛᱩ ᱨᱮᱱ ᱠᱚᱲᱟ ᱠᱚ ᱵᱟᱠᱚ ᱪᱷᱩᱴᱟᱹᱜ ᱠᱟᱱᱟ ᱟᱞᱮᱭᱟᱜ ᱨᱟᱹᱯᱩᱫᱚᱜ ᱠᱟᱱ ᱚᱲᱟᱜ ᱫᱟᱞᱚᱵ ᱨᱩᱣᱟᱹᱲ ᱞᱟᱹᱜᱤᱫ ᱛᱮ᱾ ᱟᱨ ᱫᱚᱦᱲᱟ ᱡᱩᱫᱤ ᱡᱟᱹᱯᱩᱫ ᱟᱠᱟᱫ ᱠᱷᱟᱱ, ᱦᱩᱭᱮᱛᱚ ᱟᱞᱮᱭᱟᱜ ᱚᱲᱟᱜ ᱨᱟᱹᱯᱩᱫ ᱦᱚᱸ ᱫᱟᱲᱮᱭᱟᱜᱼᱟ᱾ ᱟᱨ ᱱᱚᱣᱟ ᱠᱤᱱ ᱢᱮᱱ ᱟᱠᱟᱫᱼᱟ ᱡᱮ ᱟᱞᱮ ᱟᱹᱛᱩ ᱦᱚᱲ ᱫᱚ ᱟᱹᱰᱤ ᱛᱮᱫ ᱠᱚ ᱵᱩᱞᱩᱜᱼᱟ᱾ ᱫᱤᱱ ᱞᱮ ᱢᱮᱛᱟ ᱠᱚᱣᱟ, ᱦᱳᱭ ᱦᱳᱭ ᱠᱚ ᱢᱮᱱ ᱠᱟᱜᱼᱟ, ᱟᱨ ᱱᱮᱰᱟ ᱠᱟᱛᱮ ᱦᱚᱸ ᱠᱟᱹᱢᱤ ᱵᱟᱠᱚ ᱪᱷᱩᱴᱟᱹᱜ ᱠᱟᱱᱟ᱾ ᱟᱫᱚ ᱚᱱᱟ ᱠᱷᱟᱹᱛᱤᱨ ᱛᱮ ᱡᱟᱦᱟᱸ ᱯᱨᱮᱢᱥᱤᱞᱟ ᱢᱩᱨᱢᱩᱭ ᱠᱟᱹᱢᱤ ᱟᱠᱟᱫᱼᱟ, ᱚᱱᱟ ᱫᱚ ᱟᱹᱰᱤ ᱵᱷᱟᱹᱜᱤ ᱜᱮ ᱠᱟᱹᱢᱤ ᱟᱠᱟᱫᱼᱟᱭ᱾ ᱡᱟᱦᱟᱸ ᱫᱚ ᱜᱳᱣᱨᱤ ᱢᱩᱨᱢᱩ ᱥᱟᱞᱟᱜ ᱛᱮ ᱟᱹᱠᱤᱱᱤᱡ ᱟᱭᱳ ᱛᱟᱹᱠᱤᱱ ᱦᱚᱸ ᱱᱚᱣᱟ ᱠᱤᱱ ᱢᱮᱱ ᱟᱠᱟᱫᱼᱟ ᱡᱮ ᱩᱱᱤ ᱫᱚ ᱵᱷᱟᱹᱜᱤ ᱜᱮ ᱠᱟᱹᱢᱤ ᱟᱠᱟᱫᱼᱟᱭ᱾ ᱟᱨ ᱱᱤᱛ ᱱᱚᱣᱟ ᱥᱚᱢᱚᱭ ᱨᱮ ᱥᱚᱢᱟᱡᱽ ᱨᱮᱱᱟᱜ ᱟᱹᱨᱩ ᱯᱷᱮᱨᱟᱣ ᱦᱚᱸ ᱫᱚᱨᱠᱟᱨ ᱠᱟᱱ ᱜᱮᱭᱟ᱾ ᱱᱚᱣᱟ ᱠᱚᱫᱚ ᱵᱚᱸᱜᱟ ᱵᱩᱨᱩ ᱫᱚ ᱯᱟᱞᱮᱱᱚᱜ ᱵᱟᱠᱚ ᱵᱮᱱᱟᱣ ᱟᱠᱟᱫᱼᱟ, ᱪᱮ ᱵᱟᱠᱚ ᱞᱟᱹᱭ ᱦᱚᱴᱚ ᱟᱠᱟᱫᱼᱟ, ᱵᱟᱠᱚ ᱛᱮᱸᱜᱮᱱ ᱛᱟᱞᱟᱠ ᱟᱠᱟᱫᱼᱟ ᱪᱮ ᱠᱩᱲᱤ ᱦᱚᱯᱚᱱ ᱫᱚ ᱥᱟᱹᱲᱤᱢ ᱵᱟᱠᱚ ᱫᱮᱡ ᱫᱟᱲᱮᱭᱟᱜᱼᱟ ᱢᱮᱱᱛᱮ᱾ ᱛᱚᱵᱮ ᱱᱤᱛ ᱱᱚᱣᱟ ᱥᱚᱢᱚᱭ ᱨᱮ ᱚᱱᱟ ᱠᱚᱦᱚᱸ ᱟᱹᱨᱩ ᱯᱷᱮᱨᱟᱣ ᱫᱚᱨᱠᱟᱨ ᱠᱟᱱᱟ ᱢᱮᱱᱛᱮ ᱠᱤᱱ ᱢᱮᱱ ᱟᱠᱟᱫᱼᱟ᱾ ᱡᱚᱛᱚ ᱜᱮᱵᱚᱱ ᱟᱸᱡᱚᱢ ᱟᱠᱟᱫᱼᱟ᱾ ᱛᱚᱵᱮ ᱱᱚᱣᱟ ᱠᱟᱛᱷᱟ ᱠᱚ ᱩᱭᱦᱟᱹᱨ ᱠᱟᱛᱮ ᱤᱧ ᱫᱚ ᱱᱚᱣᱟ ᱜᱤᱧ ᱢᱮᱱ ᱛᱟᱵᱚᱱᱟ, ᱵᱟᱝ ᱫᱚ ᱜᱳᱣᱨᱤ ᱢᱩᱨᱢᱩ ᱛᱮᱠᱚ ᱟᱹᱛᱩ ᱨᱮᱱᱟᱜ ᱱᱤᱭᱚᱢ ᱜᱮ ᱱᱚᱝᱠᱟᱱ, ᱪᱮ ᱱᱚᱣᱟ ᱫᱚ ᱟᱵᱚᱣᱟᱜ ᱥᱚᱢᱟᱡᱽ ᱠᱟᱱ? ᱛᱚᱵᱮ ᱛᱮᱦᱮᱧ ᱡᱟᱦᱟᱸᱭ ᱠᱤᱱ ᱥᱟᱯᱳᱨᱴ ᱠᱮᱫᱮᱭᱟ, ᱡᱟᱦᱟᱸᱭ ᱠᱤᱱ ᱥᱟᱨᱦᱟᱣ ᱠᱮᱫᱮᱭᱟ, ᱩᱱᱤ ᱢᱟ ᱥᱚᱢᱟᱡᱽ ᱨᱮ ᱵᱟᱹᱲᱤᱡ ᱟᱠᱟᱫ ᱜᱮᱭᱟ ᱤᱧᱟᱹᱜ ᱩᱭᱦᱟᱹᱨ ᱞᱮᱠᱟᱛᱮ ᱟᱨ ᱥᱟᱱᱟᱢ ᱦᱚᱲᱟᱜ ᱢᱮᱱ ᱞᱮᱠᱟᱛᱮ᱾ ᱢᱮᱱᱠᱷᱟᱱ ᱩᱱᱤ ᱥᱟᱨᱦᱟᱣ ᱥᱟᱯᱳᱨᱴ ᱪᱤᱠᱟᱹᱛᱮ ᱵᱚ ᱮᱢ ᱫᱟᱲᱮᱭᱟᱭᱟ? ᱛᱮᱦᱮᱧ ᱢᱤᱫᱴᱟᱝ ᱟᱹᱛᱩ ᱨᱮ ᱡᱩᱫᱤ ᱦᱚᱲ ᱵᱟᱠᱚ ᱧᱟᱢᱚᱜ ᱠᱟᱱᱟ, ᱵᱩᱞᱩᱜ ᱠᱟᱱᱟ ᱠᱚ, ᱛᱚᱦᱮᱞᱚᱜ ᱠᱟᱱᱟ ᱠᱚ, ᱮᱴᱟᱜ ᱟᱹᱛᱩ ᱨᱮᱦᱚᱸ ᱦᱚᱲ ᱠᱚ ᱧᱟᱢ ᱠᱚᱜ ᱜᱮᱭᱟ᱾ ᱪᱮᱫ ᱚᱱᱟ ᱟᱹᱛᱩ ᱨᱮᱜᱮ ᱚᱱᱟ ᱱᱤᱭᱚᱢ ᱫᱚ ᱞᱟᱹᱜᱩ ᱟᱠᱟᱱ ᱛᱮ? ᱟᱨ ᱟᱵᱚ ᱥᱟᱱᱛᱟᱲ ᱥᱚᱢᱟᱡᱽ ᱡᱟᱦᱟᱸ ᱛᱤᱱᱟᱹᱜ ᱜᱮ ᱟᱵᱚ ᱥᱟᱱᱛᱟᱲ ᱦᱚᱯᱚᱱ ᱢᱮᱱᱟᱜ ᱟᱠᱟᱫ ᱠᱚᱣᱟ, ᱟᱵᱚ ᱠᱷᱮᱨᱣᱟᱲ ᱦᱚᱯᱚᱱ ᱢᱮᱱᱟᱜ ᱟᱠᱟᱫ ᱵᱚᱱᱟ, ᱪᱮᱫ ᱟᱵᱚ ᱫᱚ ᱵᱟᱵᱚ ᱢᱟᱱᱟᱣ ᱵᱟᱛᱟᱣ ᱟᱠᱟᱫ ᱛᱮ ᱪᱮ ᱠᱩᱲᱤ ᱦᱚᱯᱚᱱ ᱫᱚ ᱥᱟᱹᱲᱤᱢ ᱵᱟᱠᱚ ᱫᱮᱡᱚᱜᱼᱟ, ᱵᱟᱠᱚ ᱫᱟᱞᱚᱵ ᱨᱩᱣᱟᱹᱲᱟ ᱢᱮᱱᱛᱮ? ᱛᱮᱦᱮᱧ ᱚᱱᱟ ᱟᱹᱛᱩ ᱨᱮᱭᱟᱜ ᱥᱩᱢᱩᱝ ᱫᱚ ᱵᱟᱝ ᱠᱟᱱᱟ, ᱟᱵᱚ ᱥᱚᱢᱟᱡᱽ ᱨᱮᱱᱟᱜ ᱢᱤᱫᱴᱟᱝ ᱩᱞᱚᱝᱜᱷᱚᱱ ᱠᱟᱱᱟ, ᱥᱚᱢᱟᱡᱽ ᱨᱮᱱᱟᱜ ᱢᱤᱫᱴᱟᱝ ᱵᱟᱹᱲᱤᱡ ᱠᱟᱱᱟ᱾ ᱢᱮᱱᱠᱷᱟᱱ ᱛᱮᱦᱮᱧ ᱚᱠᱚᱭ ᱠᱚ ᱥᱟᱨᱦᱟᱣ ᱠᱮᱫᱮᱭᱟ, ᱚᱠᱚᱭ ᱠᱤᱱ ᱥᱟᱯᱳᱨᱴ ᱠᱮᱫᱮᱭᱟ? ᱵᱟᱹᱲᱤᱡ ᱦᱚᱲ ᱜᱮ᱾ ᱚᱱᱟ ᱢᱮᱱᱛᱮ ᱤᱧ ᱫᱚ ᱱᱚᱣᱟ ᱜᱤᱧ ᱢᱮᱱᱟ, ᱡᱩᱜᱽ ᱥᱟᱶᱛᱮ ᱛᱟᱲᱟᱢ, ᱡᱩᱜᱽ ᱥᱟᱶᱛᱮ ᱵᱚᱫᱚᱞ ᱠᱷᱟᱱ ᱟᱹᱰᱤ ᱦᱟᱦᱟᱲᱟ ᱨᱮᱵᱚ ᱧᱩᱨᱩᱜᱼᱟ᱾ ᱚᱠᱟ ᱠᱚ ᱵᱚᱸᱜᱟ ᱠᱚ, ᱵᱩᱨᱩ ᱠᱚᱠᱚ ᱛᱮᱸᱜᱮᱱ ᱛᱟᱞᱟᱠ ᱟᱠᱟᱜᱼᱟ, ᱟᱨ ᱚᱠᱟ ᱠᱚᱫᱚ ᱟᱵᱚᱣᱟᱜ ᱠᱟᱱᱟ᱾ ᱟᱫᱚ ᱤᱧ ᱫᱚ ᱱᱚᱣᱟ ᱜᱤᱧ ᱢᱮᱱᱟ, ᱯᱨᱮᱢᱥᱤᱞᱟ ᱢᱩᱨᱢᱩ ᱛᱟᱹᱠᱤᱱᱟᱜ ᱠᱟᱹᱢᱤ ᱨᱮ ᱡᱟᱦᱟᱸ ᱠᱤᱱ ᱥᱟᱨᱦᱟᱣ ᱟᱠᱟᱫ, ᱥᱟᱯᱳᱨᱴ ᱟᱠᱟᱫ ᱠᱤᱱ ᱜᱳᱣᱨᱤ ᱢᱩᱨᱢᱩ ᱛᱟᱹᱠᱤᱱ, ᱱᱚᱣᱟ ᱫᱚ ᱟᱹᱰᱤ ᱵᱟᱹᱲᱤᱡ ᱠᱤᱱ ᱠᱟᱹᱢᱤ ᱟᱠᱟᱫᱼᱟ᱾ ᱟᱨ ᱡᱟᱦᱟᱸ ᱟᱹᱠᱤᱱ ᱠᱚᱢᱮᱱᱴ ᱧᱮᱞ ᱠᱟᱛᱮ ᱢᱤᱫᱴᱟᱝ ᱜᱚᱢᱠᱮᱭᱟᱜ ᱪᱟᱹᱠᱨᱤ ᱱᱚᱠᱨᱤ ᱡᱚᱢ ᱯᱤᱪᱷᱟᱹ ᱨᱮ ᱢᱮᱱᱟᱜ ᱟᱠᱟᱫ ᱠᱤᱱᱟ, ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ᱾ ᱪᱟᱹᱠᱨᱤ ᱱᱚᱠᱨᱤ ᱫᱚ ᱡᱟᱦᱟᱸᱭ ᱪᱷᱩᱴᱟᱹᱣ ᱟᱠᱟᱱᱟᱭ, ᱚᱱᱟ ᱪᱟᱹᱠᱨᱤ ᱴᱟᱠᱟ ᱛᱮᱜᱮ ᱟᱠᱚᱣᱟᱜ ᱚᱲᱟᱜ ᱥᱚᱝᱥᱟᱨ ᱯᱚᱨᱤᱵᱟᱨ ᱪᱟᱞᱟᱜ ᱠᱟᱱᱟ᱾ ᱡᱮ ᱩᱱᱤ ᱢᱤᱫᱴᱟᱝ ᱠᱚᱢᱮᱱᱴ ᱠᱮᱫ ᱠᱷᱟᱹᱛᱤᱨ ᱢᱤᱫᱴᱟᱝ ᱪᱟᱹᱠᱨᱤᱢ ᱡᱚᱢ ᱛᱟᱭᱟ, ᱱᱚᱣᱟ ᱫᱚ ᱵᱮᱥ ᱫᱚ ᱵᱟᱝ ᱠᱟᱱᱟ᱾ ᱟᱨ ᱱᱚᱣᱟ ᱠᱚᱫᱚ ᱢᱟᱱᱣᱟ ᱦᱚᱯᱚᱱᱟᱜ ᱠᱟᱹᱢᱤ ᱫᱚ ᱵᱟᱝ ᱠᱟᱱᱟ᱾ ᱛᱮᱦᱮᱧ ᱡᱟᱦᱟᱸ ᱵᱷᱤᱛᱤᱨ ᱨᱮ ᱨᱟᱯᱟᱪᱟᱜ ᱢᱮᱱᱟᱜᱼᱟ, ᱡᱟᱦᱟᱸ ᱵᱷᱤᱛᱤᱨ ᱨᱮ ᱨᱚᱯᱚᱲ ᱢᱮᱱᱟᱜᱼᱟ, ᱚᱱᱟ ᱠᱚᱫᱚ ᱥᱚᱢᱟᱫᱷᱟᱱ ᱮᱱᱟᱝ ᱜᱮ ᱜᱟᱱᱚᱜᱼᱟ᱾ ᱡᱮ ᱢᱤᱫᱴᱟᱝ ᱦᱚᱲᱮ ᱵᱟᱹᱲᱤᱡ ᱜᱚᱫ ᱠᱮᱜᱼᱟ, ᱟᱡᱟᱜ ᱪᱟᱹᱠᱨᱤ ᱜᱮᱢ ᱡᱚᱢ ᱛᱟᱭᱟ, ᱞᱟᱡ ᱨᱮᱢ ᱞᱮᱵᱮᱫ ᱮᱭᱟ, ᱱᱚᱣᱟ ᱫᱚ ᱢᱟᱹᱱᱢᱤ ᱦᱚᱯᱚᱱᱟᱜ ᱠᱟᱹᱢᱤ ᱫᱚ ᱵᱟᱝ ᱠᱟᱱᱟ᱾ ᱟᱨ ᱜᱳᱣᱨᱤ ᱢᱩᱨᱢᱩ ᱛᱟᱹᱠᱤᱱ ᱡᱟᱦᱟᱸ ᱠᱤᱱ ᱢᱮᱱᱮᱜᱼᱟ, ᱥᱚᱢᱟᱡᱽ ᱤᱫᱤ ᱠᱟᱛᱮ ᱤᱧ ᱦᱚᱸ ᱡᱟᱱᱠᱟᱨᱤ ᱵᱟᱹᱱᱩᱜᱼᱟ, ᱵᱟᱲᱟᱭ ᱵᱟᱹᱱᱩᱜ ᱟᱠᱟᱫ ᱛᱤᱧᱟᱹ᱾ ᱛᱚᱵᱮ ᱥᱚᱢᱟᱡᱽ ᱤᱫᱤ ᱠᱟᱛᱮ, ᱥᱟᱶᱛᱟ ᱤᱫᱤ ᱠᱟᱛᱮ ᱩᱱᱟᱹᱜ ᱡᱟᱱᱠᱟᱨᱤ ᱡᱩᱫᱤ ᱵᱟᱹᱱᱩᱜ ᱟᱠᱟᱫᱼᱟ, ᱮᱱᱠᱷᱟᱱ ᱟᱹᱛᱷᱟᱹᱣᱲᱤ ᱢᱤᱫ ᱦᱚᱲ ᱥᱟᱨᱦᱟᱣ ᱪᱮ ᱥᱟᱯᱳᱨᱴ, ᱱᱚᱣᱟ ᱦᱚᱸ ᱩᱪᱤᱛ ᱵᱟᱝ ᱠᱟᱱᱟ᱾ ᱤᱧᱦᱚᱸ ᱡᱩᱫᱤ ᱥᱚᱢᱟᱡᱽ ᱨᱮ ᱪᱮᱫᱚᱜ ᱨᱮᱜᱮ ᱢᱮᱱᱟᱜ ᱟᱠᱟᱫᱤᱧᱟ, ᱪᱮᱫᱚᱜ ᱥᱟᱶ ᱥᱟᱶᱛᱮ ᱡᱩᱫᱤ ᱢᱤᱫᱴᱟᱝ ᱠᱟᱛᱷᱟᱧ ᱥᱟᱵ ᱥᱟᱹᱨᱤᱭᱟ ᱡᱮ ᱱᱚᱣᱟ ᱜᱮ ᱵᱩᱜᱤᱭᱟ, ᱱᱚᱣᱟ ᱜᱮ ᱵᱷᱟᱹᱜᱤᱭᱟ, ᱮᱱᱠᱷᱟᱱ ᱪᱮᱫᱚᱜ ᱨᱮᱫᱚ ᱵᱟᱝᱟ, ᱚᱱᱟ ᱫᱚ ᱚᱞᱯᱚ ᱵᱩᱫᱽᱫᱷᱤ ᱵᱷᱚᱭᱚᱝᱠᱚᱨ ᱠᱟᱱᱟ᱾ ᱟᱫᱚ ᱚᱱᱟᱛᱤᱧ ᱢᱮᱱᱟ, ᱡᱟᱦᱟᱸ ᱜᱳᱣᱨᱤ ᱢᱩᱨᱢᱩ ᱛᱟᱹᱠᱤᱱ ᱵᱷᱤᱰᱤᱭᱳ ᱠᱤᱱ ᱡᱟᱹᱨᱤ ᱟᱠᱟᱫᱼᱟ, ᱱᱚᱣᱟ ᱫᱚ ᱮᱠᱪᱩᱭᱮᱞᱤ ᱵᱷᱩᱞ ᱜᱮᱭᱟ, ᱵᱟᱹᱲᱤᱡ ᱜᱮᱭᱟ᱾ ᱢᱤᱫᱴᱟᱝ ᱠᱚᱢᱮᱱᱴ ᱯᱤᱪᱷᱟᱹ ᱨᱮ ᱢᱤᱫᱴᱟᱝ ᱦᱚᱲᱟᱜ ᱪᱟᱹᱠᱨᱤᱢ ᱪᱟᱵᱟᱭ ᱛᱟᱭᱟ, ᱱᱚᱣᱟ ᱫᱚ ᱟᱹᱰᱤ ᱢᱟᱨᱟᱝ ᱵᱟᱹᱲᱤᱡ ᱠᱟᱱᱟ ᱟᱨ ᱱᱚᱣᱟ ᱵᱟᱹᱲᱤᱡ ᱵᱟᱝ ᱞᱟᱹᱠᱛᱤ ᱫᱚᱨᱠᱟᱨ ᱠᱟᱱᱟ᱾ ᱛᱚᱵᱮ ᱱᱚᱣᱟ ᱵᱷᱤᱰᱤᱭᱳ ᱡᱩᱫᱤ ᱜᱳᱣᱨᱤ ᱢᱩᱨᱢᱩ ᱟᱹᱵᱤᱱ ᱵᱤᱱ ᱧᱮᱞᱮᱜᱼᱟ, ᱟᱹᱵᱤᱱ ᱦᱚᱸ ᱱᱟᱥᱮᱱᱟᱜ ᱩᱭᱦᱟᱹᱨᱚᱜ ᱵᱤᱱ, ᱟᱹᱵᱤᱱ ᱦᱚᱸ ᱩᱭᱦᱟᱹᱨ ᱵᱩᱡᱷᱟᱹᱣ ᱦᱚᱲ ᱠᱟᱱ ᱜᱮᱭᱟ ᱵᱤᱱ᱾ ᱡᱚᱠᱷᱚᱱ ᱟᱹᱵᱤᱱ ᱚᱞᱪᱤᱠᱤ ᱵᱟᱹᱭᱨᱤ ᱵᱤᱨᱳᱫᱷᱤ ᱠᱚ ᱨᱤᱯᱞᱟᱭ ᱵᱤᱱ ᱮᱢᱟ ᱠᱚ ᱛᱟᱦᱮᱸᱫ, ᱩᱱ ᱡᱚᱦᱚᱜ ᱟᱹᱰᱤ ᱠᱩᱥᱤ ᱞᱤᱧ ᱵᱩᱡᱷᱟᱹᱣ ᱛᱟᱦᱮᱸᱫ, ᱱᱤᱡᱚᱨ ᱟᱯᱱᱟᱨ ᱢᱤᱥᱨᱟ ᱞᱤᱧ ᱢᱚᱱᱮ ᱵᱤᱱ ᱛᱟᱦᱮᱸᱫ᱾ ᱢᱮᱱᱠᱷᱟᱱ ᱛᱮᱦᱮᱧ ᱟᱹᱵᱤᱱᱟᱜ ᱱᱚᱣᱟ ᱵᱟᱨ ᱠᱟᱛᱷᱟ ᱟᱸᱡᱚᱢ ᱠᱟᱛᱮ ᱟᱹᱰᱤ ᱫᱩᱠ ᱞᱤᱧ ᱵᱩᱡᱷᱟᱹᱣᱮᱫᱼᱟ᱾ ᱪᱮᱫᱟᱜ ᱥᱮ ᱟᱯᱮ ᱟᱹᱛᱩ ᱦᱚᱲ ᱠᱚ ᱵᱩᱞ ᱟᱠᱟᱱᱟ, ᱢᱮᱱᱠᱷᱟᱱ ᱫᱤᱥᱚᱢ ᱨᱮᱱ ᱦᱚᱲ ᱫᱚ ᱵᱟᱠᱚ ᱵᱩᱞ ᱟᱠᱟᱱᱟ᱾ ᱚᱱᱟ ᱢᱮᱱᱛᱮ ᱥᱟᱹᱲᱤᱢ ᱫᱟᱞᱚᱵ ᱡᱩᱫᱤ ᱟᱯᱮ ᱟᱹᱛᱩ ᱨᱮᱱ ᱵᱟᱝᱠᱚ ᱥᱩᱨᱩᱜ ᱠᱟᱱᱟ, ᱪᱮᱫᱟᱜ ᱵᱟᱠᱚ ᱥᱩᱨᱩᱜ ᱠᱟᱱᱟ, ᱱᱚᱣᱟ ᱦᱚᱸ ᱰᱤᱴᱮᱞᱥ ᱟᱠᱚ ᱴᱷᱮᱱ ᱥᱮᱱ ᱠᱟᱛᱮ ᱟᱹᱵᱤᱱ ᱵᱷᱤᱰᱤᱭᱳ ᱡᱟᱹᱨᱤ ᱛᱟᱵᱚᱱ ᱵᱤᱱ᱾ ᱟᱨ ᱡᱩᱫᱤ ᱟᱹᱵᱤᱱᱟᱜ ᱫᱚᱥ ᱢᱮᱱᱟᱜᱼᱟ, ᱮᱱᱠᱷᱟᱱ ᱢᱟ ᱵᱟᱠᱚ ᱥᱩᱨᱩᱜ ᱜᱮᱭᱟ᱾ ᱡᱩᱫᱤ ᱟᱹᱛᱩ ᱦᱚᱲᱟᱜ ᱫᱚᱥ ᱢᱮᱱᱟᱜᱼᱟ, ᱪᱮᱫ ᱫᱚᱥ ᱢᱮᱱᱟᱜᱼᱟ, ᱱᱚᱣᱟ ᱦᱚᱸ ᱩᱴᱠᱟᱹᱣ ᱚᱰᱚᱠ ᱟᱵᱚᱱ ᱵᱤᱱ᱾ ᱡᱩᱫᱤ ᱟᱯᱮ ᱟᱹᱛᱩ ᱨᱮ ᱵᱟᱠᱚ ᱥᱚᱢᱚᱭᱚᱜ ᱠᱟᱱᱟ, ᱟᱨᱦᱚᱸ ᱮᱴᱟᱜ ᱟᱹᱛᱩ ᱨᱮ ᱢᱮᱱᱟᱜ ᱟᱠᱟᱫ ᱠᱚᱜᱮᱭᱟ ᱟᱵᱚᱨᱮᱱ ᱥᱟᱜᱟᱞ ᱥᱟᱜᱟᱞ ᱠᱚᱲᱟ ᱠᱚ, ᱱᱤᱦᱟᱹᱛ ᱠᱚ ᱥᱩᱨᱩᱜᱼᱟ ᱟᱨ ᱨᱟᱹᱯᱩᱫᱚᱜ ᱠᱟᱱ ᱚᱲᱟᱜ ᱠᱚ ᱫᱟᱞᱚᱵ ᱨᱩᱣᱟᱹᱲ ᱟᱵᱤᱱᱟ᱾ ᱮᱱᱛᱮ ᱨᱮᱦᱚᱸ ᱥᱚᱢᱟᱡᱽ ᱪᱮ ᱥᱟᱶᱛᱟ ᱵᱟᱹᱲᱤᱡ ᱨᱮᱱᱟᱜ ᱥᱟᱨᱦᱟᱣ ᱥᱟᱯᱚᱴ ᱨᱮ ᱟᱞᱚᱵᱤᱱ ᱛᱟᱦᱮᱱᱟ᱾ ᱯᱨᱮᱢᱥᱤᱞᱟ ᱢᱩᱨᱢᱩ ᱱᱚᱝᱠᱟᱭ ᱵᱟᱹᱲᱤᱡ ᱟᱠᱟᱫ ᱫᱚ, ᱩᱱᱤᱭᱟᱜ ᱵᱟᱹᱲᱤᱡ ᱨᱮ ᱟᱞᱚᱵᱤᱱ ᱵᱟᱹᱲᱤᱡᱚᱜᱼᱟ᱾ ᱛᱚᱵᱮ ᱱᱤᱭᱟᱹ ᱠᱟᱛᱷᱟ ᱠᱚ ᱢᱮᱱ ᱵᱟᱲᱟ ᱠᱟᱛᱮ ᱛᱮᱦᱮᱧᱟᱜ ᱵᱷᱤᱰᱤᱭᱳ ᱞᱤᱧ ᱠᱮᱪᱮᱫ ᱰᱩᱜᱤᱭᱮᱜᱼᱟ᱾ ᱫᱚᱨᱠᱟᱨ ᱯᱟᱲᱟᱜᱼᱟ ᱱᱚᱣᱟ ᱵᱷᱤᱰᱤᱭᱳ ᱤᱫᱤ ᱠᱟᱛᱮ ᱟᱨᱦᱚᱸ ᱫᱚᱦᱲᱟ ᱞᱤᱧ ᱦᱮᱡ ᱨᱩᱣᱟᱹᱲᱚᱜᱼᱟ᱾ ᱛᱚᱵᱮ ᱢᱟ, ᱥᱟᱱᱟᱢ ᱧᱮᱧᱮᱞᱤᱭᱟᱹ ᱠᱚ ᱟᱹᱰᱤ ᱟᱭᱢᱟ ᱥᱟᱨᱦᱟᱣ ᱥᱟᱶᱛᱮ ᱛᱮ ᱢᱩᱪᱟᱹᱫ ᱵᱮᱲᱟ ᱨᱮ ᱥᱟᱱᱟᱢ ᱠᱚ ᱡᱚᱦᱟᱨ᱾